ᱜᱮ ᱵᱟᱢ ᱧᱟᱢᱟ᱾ ᱡᱟᱦᱟᱸ ᱛᱤᱥ ᱜᱤᱧ ᱦᱮᱡ ᱮᱱᱟ, ᱡᱚᱢ ᱚᱠᱛᱚ ᱨᱮ ᱩᱛᱩ ᱜᱮ ᱵᱟᱹᱧ ᱧᱟᱢ ᱞᱮᱜᱼᱟ᱾ ᱛᱮᱦᱮᱧ ᱦᱚᱸ ᱨᱮᱸᱜᱮᱡ ᱠᱟᱹᱫᱤᱧᱟ, ᱡᱚᱢ ᱚᱠᱛᱚ ᱨᱮᱜᱮ ᱠᱚᱲᱦᱟᱧ ᱠᱚᱭᱚᱜ ᱠᱮᱜᱼᱟ, ᱩᱛᱩ ᱜᱮ ᱵᱟᱹᱱᱩᱜᱼᱟ᱾ ᱥᱟᱞᱟ, ᱱᱚᱣᱟ ᱠᱚᱲᱦᱟ ᱫᱚ ᱛᱮᱦᱮᱧ ᱫᱚ ᱵᱟᱹᱧ ᱫᱚᱦᱚᱭᱟ, ᱤᱧ ᱪᱟᱯᱟᱫ ᱜᱤᱰᱤᱭᱟ᱾ ᱟᱨ ᱡᱟᱦᱟᱸᱭ ᱡᱩᱫᱤ ᱫᱟᱠᱟ ᱡᱚᱢ ᱡᱚᱠᱷᱚᱱ ᱩᱛᱩ ᱡᱚᱢᱤᱧ ᱧᱮᱞ ᱠᱟᱫᱮᱭᱟ, ᱤᱧ ᱠᱷᱚᱡ ᱫᱚ ᱠᱷᱟᱨᱟᱯ ᱦᱚᱲ ᱫᱚ ᱦᱟᱸᱜ ᱵᱟᱠᱚ ᱦᱩᱭᱩᱜᱼᱟ᱾ ᱳᱭ᱾ ᱭᱟ, ᱦᱮᱱᱟᱝᱟᱜ ᱠᱷᱟᱲᱟ ᱠᱷᱚᱱ ᱢᱟ ᱱᱤᱛᱚᱝᱟᱜ ᱠᱷᱟᱲᱟ ᱢᱟ ᱟᱹᱰᱤ ᱥᱤᱵᱤᱞ ᱮᱱ ᱫᱮᱭᱟ᱾ ᱭᱟ ᱫᱟᱫᱟ, ᱩᱛᱩ ᱠᱚᱲᱦᱟ ᱫᱚ ᱪᱮᱫᱟᱜ ᱮᱢ ᱪᱟᱯᱟᱫ ᱜᱤᱰᱤᱭᱟ? ᱦᱤᱨᱤᱡ ᱪᱟᱵᱟᱭᱮᱱᱟ ᱡᱚᱛᱚ ᱩᱛᱩ᱾ ᱪᱮᱫ ᱮᱢ ᱞᱟᱹᱭ ᱠᱮᱜᱼᱟ ᱦᱩᱰᱤᱧ, ᱪᱮᱫ ᱮᱢ ᱞᱟᱹᱭ ᱠᱮᱜᱼᱟ? ᱩᱛᱩ ᱠᱚᱲᱦᱟ ᱪᱮᱫᱟᱜ ᱤᱧ ᱪᱟᱯᱟᱫ ᱜᱤᱰᱤ ᱠᱮᱜᱼᱟ ᱟᱨ ᱦᱤᱨᱤᱡ ᱪᱟᱵᱟᱭᱮᱱᱟ ᱡᱷᱚᱛᱚ ᱩᱛᱩ? ᱭᱟ, ᱠᱚᱲᱦᱟ ᱨᱮᱫᱚ ᱩᱛᱩ ᱛᱟᱦᱮᱸᱜᱼᱟ ᱛᱚᱵᱮ ᱦᱤᱨᱤᱡᱚᱜᱼᱟ? ᱥᱩᱫᱷᱩ ᱵᱟᱨᱭᱟ ᱠᱷᱟᱰᱟ, ᱥᱩᱫᱷᱩ ᱵᱟᱨᱭᱟ ᱠᱷᱟᱰᱟ ᱫᱚ ᱩᱛᱩ ᱠᱚ ᱢᱮᱛᱟᱜᱼᱟ? ᱛᱟᱞᱟ ᱠᱚᱲᱦᱟ, ᱛᱟᱞᱟ ᱠᱚᱲᱦᱟ ᱩᱛᱩ ᱛᱟᱦᱮᱸ ᱠᱟᱱᱟ, ᱚᱠᱟ ᱪᱟᱵᱟᱭᱮᱱᱟ? ᱟᱢ ᱦᱩᱰᱤᱧ ᱟᱨ ᱛᱟᱞᱟ ᱢᱮᱥᱟ ᱠᱟᱛᱮ ᱡᱷᱚᱛᱚ ᱠᱷᱟᱰᱟ ᱵᱤᱱ ᱡᱚᱢ ᱪᱟᱵᱟ ᱠᱟᱜᱼᱟ, ᱡᱷᱚᱛᱚ ᱩᱛᱩ ᱵᱤᱱ ᱡᱚᱢ ᱪᱟᱵᱟ ᱠᱟᱜᱼᱟ᱾ ᱭᱟ, ᱠᱚᱢ ᱥᱮ ᱠᱚᱢ 10ᱴᱤ ᱜᱟᱱ ᱠᱷᱟᱰᱟ ᱨᱮᱦᱚᱸ ᱥᱟᱨᱮᱡ ᱟᱹᱧ ᱵᱤᱱ, ᱚᱱᱟ ᱦᱚᱸ ᱵᱟᱝ, ᱥᱩᱫᱷᱩ ᱵᱟᱨᱭᱟ ᱠᱷᱟᱰᱟ ᱵᱤᱱ ᱥᱟᱨᱮᱡ ᱠᱟᱣᱫᱤᱧᱟ᱾ ᱭᱟ, ᱤᱧ ᱫᱚ ᱱᱚᱣᱟ ᱚᱲᱟᱜ ᱨᱤᱱᱤᱡ ᱦᱚᱲ ᱠᱟᱹᱱᱟᱹᱧ ᱥᱮ ᱤᱧ ᱫᱚ ᱭᱟ ᱪᱤᱞᱤ ᱜᱩᱛᱤ ᱠᱚᱲᱟ ᱥᱮ ᱪᱤᱞᱤ ᱵᱤᱱ ᱧᱟᱢ ᱠᱤᱫᱤᱧᱟ? ᱫᱟᱫᱟ, ᱤᱧᱤᱧ ᱡᱚᱢ ᱠᱮᱫ ᱯᱚᱨᱮ ᱢᱟ ᱟᱹᱰᱤ ᱜᱟᱱ ᱩᱛᱩ ᱜᱮ ᱛᱟᱦᱮᱸ ᱞᱮᱱᱟ, ᱛᱟᱞᱟ ᱠᱚᱲᱦᱟ ᱫᱚ ᱵᱟᱝᱟ, ᱱᱟᱥᱮᱱᱟᱜ ᱟᱹᱫᱷᱤ ᱞᱮᱱ ᱛᱟᱦᱮᱸᱫ᱾ ᱚᱠᱟ ᱪᱟᱵᱟᱭᱮᱱᱟ ᱩᱛᱩ ᱫᱚ ᱛᱚᱵᱮ? ᱟᱹᱵᱤᱱ ᱫᱚ ᱱᱚᱝᱠᱟ ᱛᱮᱫᱚ ᱵᱟᱹᱵᱤᱱ ᱯᱟᱹᱛᱭᱟᱹᱜᱼᱟ᱾ ᱟᱪᱪᱷᱟ, ᱛᱟᱞᱟᱭ ᱚᱠᱟ ᱟᱠᱟᱱᱟ? ᱛᱟᱞᱟᱭ ᱚᱠᱟ ᱟᱠᱟᱱᱟ? ᱛᱟᱞᱟᱭ ᱚᱠᱟ ᱟᱠᱟᱱᱟ? ᱩᱱᱤ ᱛᱟᱞᱟ ᱫᱟ ᱫᱚ ᱦᱟᱱᱛᱮ ᱚᱠᱟ ᱥᱮᱫ ᱥᱩᱴᱤᱝ ᱠᱚ ᱪᱟᱞᱟᱣ ᱟᱠᱟᱱᱟ᱾ ᱥᱩᱴᱤᱝ ᱮ ᱪᱟᱞᱟᱣ ᱟᱠᱟᱱᱟ? ᱚᱱᱟ ᱩᱱᱤ ᱢᱟ ᱠᱟᱹᱢᱤ ᱫᱷᱟᱱᱫᱟ ᱪᱮᱫ ᱦᱚᱸ ᱵᱟᱹᱱᱩᱜ ᱛᱟᱭᱟ, ᱠᱷᱟᱹᱞᱤ ᱥᱩᱴᱤᱝ᱾ ᱟᱨ ᱟᱢ ᱢᱤᱫᱴᱟᱝ ᱥᱟᱨᱟ ᱜᱷᱟᱹᱲᱤᱡ ᱯᱷᱩᱴᱵᱚᱞ ᱮᱱᱮᱡ, ᱦᱟᱹᱱᱤ ᱫᱚ ᱥᱩᱴᱤᱝ᱾ ᱠᱚᱢᱟᱱᱤ ᱢᱟ ᱪᱮᱫ ᱦᱚᱸ ᱵᱟᱹᱱᱩᱜ ᱛᱟᱹᱵᱤᱱᱟ᱾ ᱭᱟ, ᱡᱩᱫᱤ ᱤᱧᱤᱧ ᱟᱹᱜᱩᱭᱮᱜᱼᱟ ᱡᱟᱦᱟᱸ ᱠᱷᱚᱱ ᱜᱮ ᱢᱟᱨᱟᱝ ᱫᱟᱫᱟ ᱦᱤᱥᱟᱹᱵ ᱛᱮ, ᱪᱚᱸᱫᱟᱭᱮᱜᱼᱟᱭ, ᱟᱢ ᱦᱤᱞᱤ ᱪᱚᱸᱫᱟᱭᱮᱜᱼᱟᱭ, ᱡᱚᱢᱮᱜᱼᱟ ᱵᱚᱱ᱾ ᱭᱟ, ᱦᱟᱹᱴᱤᱧ ᱦᱟᱹᱯᱟᱹᱴᱤᱧ ᱠᱟᱛᱮ, ᱢᱟᱱᱮ ᱦᱟᱹᱴᱤᱧ ᱠᱟᱛᱮ ᱵᱚᱱ ᱡᱚᱢ ᱞᱮᱠᱷᱟᱱ ᱛᱤᱱᱟᱹᱜ ᱱᱟᱯᱟᱭ᱾ ᱟᱹᱵᱤᱱ ᱫᱚ ᱵᱟᱝᱟ, ᱮᱠᱞᱟ ᱛᱮᱜᱮ ᱵᱤᱱ ᱡᱚᱢ ᱪᱟᱵᱟᱭᱟ, ᱟᱨ ᱤᱧᱟᱹᱜ ᱵᱷᱟᱜᱽ ᱨᱮᱫᱚ ᱪᱮᱫ ᱦᱚᱸ ᱵᱟᱹᱱᱩᱜᱼᱟ᱾ ᱛᱚᱵᱮ ᱠᱚᱲᱦᱟ ᱠᱚᱫᱚ ᱨᱟᱹᱜᱤ ᱛᱤᱧ ᱪᱟᱯᱟᱫ ᱜᱤᱰᱤᱭᱟ ᱥᱮ ᱵᱟᱝᱟ, ᱢᱟᱥᱮ ᱞᱟᱹᱭ ᱢᱮ? ᱫᱟᱫᱟ, ᱤᱧ ᱢᱟ ᱦᱟᱹᱴᱤᱧ ᱠᱟᱛᱮ ᱜᱤᱧ ᱡᱚᱢ ᱞᱮᱭᱟ ᱠᱚᱢ ᱧᱚᱜ ᱜᱮ, ᱛᱚᱵᱮ ᱛᱟᱞᱟ ᱜᱮ ᱪᱮᱫ ᱪᱚᱭ ᱡᱚᱢ ᱪᱟᱵᱟ ᱟᱠᱟᱫ ᱛᱟ᱾ ᱛᱷᱤᱨᱩᱜ ᱢᱮᱭᱟ, ᱮᱠᱫᱚᱢ ᱛᱷᱤᱨᱩᱜ ᱢᱮ᱾ ᱟᱢ ᱱᱤᱛᱚᱜ ᱤᱧ ᱢᱮᱛᱟᱢ ᱠᱟᱱ ᱠᱷᱟᱱ ᱛᱟᱞᱟᱢ ᱫᱚᱥᱮ ᱠᱟᱱᱟ᱾ ᱛᱟᱞᱟ ᱡᱩᱫᱤᱧ ᱢᱮᱛᱟᱭᱟ, ᱟᱢᱮ ᱫᱳᱥ ᱢᱮᱭᱟ᱾ ᱟᱹᱵᱤᱱ ᱫᱚ ᱪᱮᱫ ᱱᱚᱰᱮ ᱪᱮᱫ ᱵᱤᱱ ᱪᱟᱹᱞᱩ ᱠᱟᱜᱼᱟ ᱢᱟᱥᱮ? ᱱᱚᱣᱟ ᱫᱚ ᱡᱟᱛᱨᱟ ᱪᱟᱹᱞᱩ ᱟᱠᱟᱱᱟ? ᱡᱷᱚᱛᱚ ᱩᱛᱩ ᱵᱤᱱ ᱡᱚᱢ ᱪᱟᱵᱟᱭᱟ, ᱤᱧᱟᱹᱜ ᱵᱷᱟᱜᱽ ᱨᱮ ᱵᱟᱹᱵᱤᱱ ᱫᱚᱦᱚᱭᱟ᱾ ᱟᱹᱵᱤᱱ ᱛᱮᱦᱮᱧ ᱟᱹᱵᱤᱱ ᱵᱷᱤᱱᱟᱹ ᱞᱮᱠᱷᱟᱱ ᱴᱷᱤᱠᱚᱜᱼᱟ ᱵᱤᱱ᱾ ᱟᱹᱵᱤᱱ ᱠᱚᱢᱟᱱᱤ ᱵᱟᱹᱱᱩᱜ ᱛᱟᱹᱵᱤᱱᱟ᱾ ᱟᱹᱵᱤᱱ ᱛᱮ ᱛᱤᱱ ᱡᱚᱠᱷᱟ ᱠᱷᱟᱹᱴᱩᱣᱟᱹ ᱟᱹᱜᱩ ᱠᱟᱛᱮᱫ ᱵᱤᱱ ᱡᱚᱢᱟ, ᱛᱚᱵᱮ ᱵᱤᱱ ᱴᱷᱤᱠᱟᱹ ᱫᱟᱲᱮᱭᱟᱜᱼᱟ᱾ ᱤᱧᱤᱧ ᱟᱹᱜᱩᱭᱮᱫ ᱠᱷᱟᱱ ᱟᱹᱵᱤᱱ ᱡᱷᱚᱛᱚ ᱵᱤᱱ ᱡᱚᱢ ᱪᱟᱵᱟᱭᱟ, ᱤᱧ ᱜᱤᱧ ᱯᱷᱟᱹᱠᱩᱢ ᱯᱷᱟᱜᱚᱜ ᱠᱟᱱᱟ᱾ ᱚᱱᱟᱛᱮ ᱛᱮᱦᱮᱧ ᱯᱷᱟᱭᱱᱟᱞ ᱤᱧ ᱰᱤᱥᱤᱥᱚᱱ ᱠᱟᱜᱼᱟ, ᱛᱮᱦᱮᱧ ᱠᱷᱚᱡ ᱫᱚ ᱟᱹᱵᱤᱱ ᱵᱤᱱ ᱠᱤᱨᱤᱧ ᱟᱹᱜᱩᱭᱟ, ᱟᱹᱵᱤᱱ ᱵᱤᱱ ᱡᱚᱢᱟ, ᱤᱧᱤᱧ ᱠᱤᱨᱤᱧ ᱟᱹᱜᱩᱭᱟ, ᱤᱧᱤᱧ ᱡᱚᱢᱟ᱾ ᱦᱩᱭᱱᱟ? ᱚᱱᱠᱟ ᱢᱤᱫ ᱨᱮ ᱪᱚᱸᱫᱟ ᱛᱮ ᱟᱵᱚ ᱵᱟᱝ ᱜᱟᱱᱚᱜ ᱠᱟᱱ ᱜᱮᱭᱟ᱾ ᱤᱧ ᱜᱮ ᱠᱷᱟᱹᱞᱤᱧ ᱟᱹᱜᱩᱭᱟ, ᱟᱹᱵᱤᱱ ᱫᱚ ᱡᱚᱢ ᱜᱮᱵᱤᱱ ᱜᱟᱱᱚᱜ ᱠᱟᱱᱟ᱾ ᱵᱟᱝᱟ ᱫᱟ, ᱚᱱᱠᱟ ᱠᱟᱛᱷᱟ ᱫᱚ ᱵᱟᱠᱚ ᱞᱟᱹᱭᱟ᱾ ᱩᱱᱤ ᱛᱟᱞᱟ ᱫᱟ ᱜᱮ ᱦᱮᱡ ᱞᱮᱱᱜᱮ, ᱩᱱᱤ ᱜᱮᱞᱟᱝ ᱠᱩᱞᱤᱭᱟ ᱩᱛᱩᱭ ᱡᱚᱢ ᱪᱚᱣᱟ ᱟᱠᱟᱫ ᱥᱮ ᱵᱟᱝᱟ᱾ ᱩᱱᱤ ᱛᱟᱞᱟ ᱫᱟ ᱥᱮᱴᱮᱨ, ᱛᱟᱞᱟ ᱫᱟ ᱞᱚᱜᱚᱱ ᱞᱚᱜᱚᱱ ᱦᱤᱡᱩᱜ ᱢᱮ᱾ ᱪᱮᱫ ᱪᱤᱠᱟᱹ ᱠᱟᱱᱟ ᱦᱩᱰᱤᱧ? ᱱᱩᱭ ᱫᱟᱫᱟ ᱪᱮᱫ ᱮ ᱞᱟᱹᱭᱟ ᱟᱸᱡᱚᱢ ᱢᱮ᱾ ᱪᱮᱫ ᱪᱤᱠᱟᱹᱭᱮᱱᱟ ᱫᱟ? ᱪᱮᱫ ᱪᱤᱠᱟᱹᱭᱮᱱᱟ? ᱦᱳᱭ᱾ ᱪᱮᱫ ᱪᱤᱠᱟᱹᱭᱮᱱᱟ? ᱪᱮᱫ ᱵᱟᱝ ᱪᱤᱠᱟᱹ ᱠᱟᱱᱟ ᱚᱱᱟ ᱞᱟᱹᱭ ᱢᱮ, ᱪᱮᱫ ᱪᱤᱠᱟᱹᱜ ᱞᱟᱹᱜᱤᱫᱼᱟ ᱚᱱᱟ ᱞᱟᱹᱭ ᱢᱮ᱾ ᱪᱮᱫ ᱠᱚᱪᱚᱝ ᱟᱹᱰᱤ ᱜᱟᱱ ᱪᱤᱠᱟᱹᱜ ᱞᱟᱹᱜᱤᱫᱼᱟ, ᱵᱟᱹᱵᱤᱱ ᱵᱩᱡᱷᱟᱹᱣ ᱫᱟᱲᱮᱭᱟᱜᱼᱟ᱾ ᱤᱧ ᱵᱚᱦᱚᱜ ᱠᱷᱟᱨᱟᱯ ᱪᱟᱵᱟ ᱢᱟᱨᱟᱝ ᱫᱟᱫᱟ, ᱪᱮᱫ ᱠᱚᱢ ᱞᱟᱹᱭᱟ? ᱤᱧ ᱢᱟ ᱪᱮᱫ ᱦᱚᱸ ᱵᱟᱹᱧ ᱴᱷᱤᱠᱟᱹ ᱫᱟᱲᱮᱭᱟᱜ ᱠᱟᱱᱟ᱾ ᱵᱟᱢ ᱵᱩᱡᱷᱟᱹᱣ ᱫᱟᱲᱮᱭᱟᱜᱼᱟ, ᱟᱢ ᱱᱤᱛ ᱫᱚᱢ ᱵᱷᱟᱹᱵᱤᱭᱟ ᱵᱷᱩᱞ ᱟᱠᱟᱱᱟ, ᱚᱱᱠᱟᱢ ᱵᱩᱡᱷᱟᱹᱣᱮᱫᱼᱟ᱾ ᱦᱮᱸ? ᱰᱟᱭᱨᱮᱠᱴ ᱯᱚᱭᱮᱱᱴ ᱠᱟᱛᱷᱟᱧ ᱞᱟᱹᱭᱟ᱾ ᱦᱮᱸ᱾ ᱩᱛᱩ ᱥᱮᱛᱟᱜ ᱨᱮ ᱛᱟᱞᱟ ᱠᱚᱲᱦᱟ ᱛᱟᱦᱮᱸ ᱠᱟᱱᱟ, ᱚᱠᱟᱭᱮᱱᱟ? ᱱᱚᱜᱼᱚᱭ ᱱᱚᱰᱮ ᱠᱚᱲᱦᱟᱧ ᱪᱟᱯᱟᱫ ᱜᱤᱰᱤ ᱠᱟᱜᱼᱟ, ᱱᱚᱣᱟ᱾ ᱥᱩᱫᱷᱩ ᱵᱟᱨᱭᱟ ᱠᱷᱟᱰᱟ᱾ ᱢᱟᱨᱟᱝ ᱫᱟᱫᱟ, ᱤᱧ ᱡᱚᱢ ᱵᱤᱫᱟᱹᱞ ᱛᱮᱫᱚ ᱩᱛᱩ ᱚᱠᱟᱜ ᱠᱟᱱᱟ? ᱟᱸᱡᱚᱢ ᱢᱮ ᱢᱟᱨᱟᱝ ᱫᱟᱫᱟ, ᱦᱮᱸ᱾ ᱤᱧ ᱢᱟ ᱥᱮᱛᱟᱜ ᱡᱚᱢ ᱠᱟᱛᱮ ᱤᱧ ᱢᱟ ᱥᱩᱴᱤᱝ ᱤᱧ ᱩᱴᱷᱟᱹᱜᱼᱟ᱾ ᱥᱩᱴᱤᱝ᱾ ᱟᱨ ᱦᱤᱡᱩᱜ ᱟᱹᱧ ᱱᱚᱜᱼᱚ ᱱᱚᱝᱠᱟ ᱛᱟᱨᱟᱥᱤᱧ ᱵᱮᱲᱟ᱾ ᱥᱩᱴᱤᱝ ᱮ ᱪᱮᱫ ᱯᱩᱭᱥᱟᱹᱢ ᱧᱟᱢᱮᱜᱼᱟ ᱥᱮ ᱪᱮᱫ ᱫᱤᱱ ᱦᱤᱞᱳᱜ ᱥᱩᱴᱤᱝ ᱮᱢ ᱫᱟᱲᱮᱭᱟᱜᱼᱟ? ᱦᱮᱸ? ᱟᱢ ᱛᱤᱥ ᱩᱠᱩᱨ ᱢᱤᱫ ᱫᱤᱱ ᱦᱤᱞᱳᱜ ᱛᱚ ᱵᱟᱹᱧ ᱧᱮᱞ ᱠᱟᱜ ᱢᱮᱭᱟ ᱵᱩᱞᱩᱝ ᱛᱟᱱᱟᱜ ᱠᱤᱨᱤᱧ᱾ ᱟᱪᱪᱷᱟ, ᱟᱢ ᱚᱠᱟ ᱯᱷᱩᱴᱵᱚᱞ ᱮᱱᱮᱡ ᱮᱢ ᱪᱟᱞᱟᱜᱼᱟ? ᱦᱳᱭ᱾ ᱛᱟ ᱚᱸᱰᱮ ᱠᱷᱚᱡ ᱯᱩᱭᱥᱟᱹᱢ ᱧᱟᱢᱮᱜᱼᱟ ᱥᱮ ᱠᱷᱟᱹᱞᱤ ᱜᱮᱢ ᱪᱟᱞᱟᱜᱼᱟ? ᱯᱩᱭᱥᱟᱹ ᱫᱚ ᱧᱟᱢᱚᱜ ᱠᱟᱱ ᱜᱮᱭᱟ᱾ ᱧᱟᱢᱚᱜ ᱠᱟᱱᱟ, ᱟᱫᱚ ᱯᱮᱸᱭᱟᱡᱽ ᱛᱟᱱᱟᱜ ᱚᱱᱠᱟ ᱢᱤᱫ ᱫᱤᱱ ᱦᱚᱸ ᱵᱟᱢ ᱧᱟᱢᱟ᱾ ᱚᱠᱟᱭᱟᱵᱤᱱ ᱯᱩᱭᱥᱟᱹ? ᱮ ᱫᱟᱫᱟ, ᱤᱧ ᱟᱸᱡᱚᱢ ᱢᱮ᱾ ᱦᱮᱸ᱾ ᱤᱧ ᱢᱟ ᱵᱟᱲᱟᱭ ᱜᱮᱭᱟ ᱥᱩᱴᱤᱝ ᱦᱚᱲ ᱠᱟᱹᱱᱟᱹᱧ᱾ ᱦᱮᱸ᱾ ᱤᱧ ᱫᱚ ᱦᱟᱱᱟ ᱫᱷᱟᱣ ᱚᱠᱟ ᱯᱩᱭᱥᱟᱹᱧ ᱧᱟᱢ ᱞᱮᱫ ᱛᱟᱦᱮᱸᱫ ᱫᱚ, ᱚᱱᱟ ᱫᱚ ᱠᱮᱢᱨᱟ ᱟᱨ ᱥᱴᱟᱱᱰ ᱤᱧ ᱵᱮᱱᱟᱣ, ᱠᱮᱢᱨᱟ ᱫᱚ ᱵᱟᱝᱟ, ᱟᱫᱚ? ᱠᱮᱢᱨᱟ ᱢᱟ ᱢᱮᱱᱟᱜ ᱛᱟᱦᱮᱸᱫ᱾ ᱦᱮᱸ᱾ ᱢᱟᱱᱮ ᱢᱳᱵᱟᱭᱤᱞ ᱦᱚᱸ ᱵᱟᱝᱟ᱾ ᱟᱫᱚ ᱪᱮᱫ? ᱢᱟᱱᱮ ᱥᱴᱟᱱᱰ᱾ ᱦᱮᱡ, ᱛᱷᱤᱨ ᱢᱮ᱾ ᱦᱟᱱᱟ ᱱᱟᱣᱟ ᱠᱟᱛᱷᱟᱢ ᱞᱟᱹᱭᱟ᱾ ᱟᱢᱮᱢ ᱪᱤᱠᱟᱹ ᱠᱮᱜᱼᱟ ᱞᱟᱹᱭ ᱢᱮ? ᱫᱟᱫᱟ, ᱤᱧ ᱫᱚ ᱚᱱᱛᱮ ᱨᱮ ᱦᱮᱲᱚ ᱠᱚ ᱤᱫᱤᱭᱮᱫ ᱢᱮᱭᱟ, ᱟᱢ ᱯᱩᱭᱥᱟᱹ ᱵᱟᱠᱚ ᱮᱢᱟᱢᱟ? ᱮᱢ ᱫᱚᱠᱚ ᱤᱢᱟᱹᱧ ᱠᱟᱱ ᱜᱮᱭᱟ᱾ ᱚᱠᱟᱭᱮᱜᱼᱟᱢ ᱚᱱᱟ ᱯᱩᱭᱥᱟᱹ? ᱟᱫᱚ ᱨᱮᱸᱜᱮᱡ ᱠᱟᱱ ᱫᱚ, ᱟᱫᱚ ᱚᱱᱛᱮ ᱨᱮ ᱵᱟᱢ ᱡᱚᱢᱟ ᱥᱮ ᱪᱮᱫ ᱡᱚᱢ ᱡᱟᱦᱟᱱᱟᱜ? ᱛᱮᱜᱮ ᱵᱤᱱ ᱪᱟᱵᱟᱭᱮᱜᱼᱟ᱾ ᱟᱨ ᱱᱚᱰᱮ ᱩᱛᱩ ᱠᱚ ᱡᱚᱛᱚ ᱵᱤᱱ ᱡᱚᱢ ᱪᱟᱵᱟ, ᱟᱨᱦᱚᱸ ᱯᱟᱞᱮ ᱴᱤᱯᱷᱤᱱ ᱞᱮᱠᱟᱛᱮ ᱥᱟᱢᱵᱟᱣ ᱠᱟᱛᱮ ᱵᱤᱱ ᱤᱫᱤ ᱛᱚᱨᱟᱭᱮᱜᱼᱟ ᱩᱛᱩ ᱠᱚ᱾ ᱮ ᱫᱟᱫᱟ, ᱜᱟᱛᱮ ᱜᱤᱫᱽᱨᱟᱹ ᱠᱚ ᱵᱟᱠᱚ ᱚᱲᱟᱜ ᱨᱮᱢᱟ ᱦᱤᱞᱤ ᱛᱟᱦᱮᱱ ᱠᱟᱱ ᱫᱚ, ᱩᱱᱤ ᱠᱩᱞᱤᱭᱮᱢ᱾ ᱚᱠᱟ ᱠᱟᱱᱟ ᱩᱛᱩ? ᱵᱟᱲᱟᱭ ᱪᱟᱵᱟ ᱠᱟᱜᱼᱟ ᱟᱹᱵᱤᱱ, ᱡᱚᱛᱚ ᱩᱱᱠᱩ ᱜᱟᱛᱮ ᱜᱤᱫᱽᱨᱟᱹ ᱠᱚ ᱟᱹᱜᱩ ᱠᱟᱛᱮ ᱵᱤᱱ ᱡᱚᱢ ᱪᱟᱵᱟ ᱦᱚᱪᱚᱭᱮᱫ ᱠᱚᱣᱟ᱾ ᱥᱟᱹᱨᱤ ᱥᱮ ᱵᱟᱝ? ᱮ ᱫᱟᱫᱟ, ᱤᱧ ᱢᱟ ᱥᱩᱴᱤᱝ ᱤᱧ ᱪᱟᱞᱟᱜ ᱠᱟᱱᱟ, ᱦᱟᱱᱛᱮ ᱵᱟᱦᱨᱮ ᱥᱮᱫ ᱨᱮᱜᱮ ᱟᱞᱚ ᱠᱟᱛᱷᱟ ᱟᱞᱚᱵᱤᱱ ᱞᱟᱹᱭᱟ᱾ ᱛᱮᱦᱮᱧ ᱯᱷᱟᱭᱱᱟᱞ ᱠᱟᱛᱷᱟ ᱫᱚ ᱦᱩᱭᱩᱜ ᱠᱟᱱᱟ ᱱᱚᱣᱟ, ᱤᱧ ᱮᱠᱞᱟᱧ ᱟᱹᱜᱩᱭᱮᱫᱼᱟ ᱯᱩᱭᱥᱟᱹ ᱯᱚᱛᱨᱚ ᱦᱟᱱᱛᱮ ᱱᱟᱛᱮ ᱠᱷᱚᱱ ᱠᱚᱢᱟᱱᱤ ᱠᱟᱛᱮ, ᱟᱹᱵᱤᱱ ᱫᱩᱲᱩᱵ ᱠᱟᱛᱮ ᱵᱤᱱ ᱡᱚᱢᱮᱫᱼᱟ᱾ ᱚᱱᱟ ᱠᱷᱟᱹᱛᱤᱨ ᱵᱟᱝ ᱜᱟᱱᱚᱜ ᱠᱟᱱᱟ, ᱱᱚᱝᱠᱟ ᱫᱚ ᱵᱟᱭ ᱜᱟᱱᱚᱜᱼᱟ᱾ ᱟᱹᱵᱤᱱ ᱮᱠᱞᱟ ᱪᱚᱸᱫᱟ ᱡᱚᱝᱟᱜ ᱵᱤᱱ, ᱤᱧ ᱮᱠᱞᱟᱧ ᱪᱚᱸᱫᱟ, ᱦᱳᱭ᱾ ᱟᱢ ᱦᱤᱞᱤ ᱛᱟᱹᱞᱤᱧ, ᱟᱹᱞᱤᱧ ᱢᱤᱫ ᱨᱮᱞᱤᱧ ᱪᱚᱸᱫᱟ, ᱟᱨ ᱟᱹᱵᱤᱱ ᱮᱠᱞᱟ ᱪᱚᱸᱫᱟ ᱡᱚᱝᱟᱜ ᱵᱤᱱ᱾ ᱩᱛᱩ ᱛᱮᱫ, ᱫᱟᱠᱟ ᱫᱚ ᱢᱤᱫ ᱴᱷᱮᱡ ᱜᱮᱵᱚᱱ ᱡᱚᱢᱟ, ᱩᱛᱩ ᱛᱮᱫ᱾ ᱤᱱᱟᱹ ᱠᱷᱟᱱ ᱫᱚ ᱴᱷᱤᱠ ᱨᱟᱥᱛᱟ ᱨᱮᱵᱤᱱ ᱦᱤᱡᱩᱜᱼᱟ᱾ ᱫᱟᱫᱟ, ᱟᱢ ᱫᱚ ᱤᱱᱰᱟᱭᱨᱮᱠᱴ ᱮᱢ ᱞᱟᱹᱭᱮᱜᱼᱟ, ᱵᱷᱤᱱᱟᱹᱜ ᱟᱵᱚᱱ᱾ ᱵᱟᱝᱟ, ᱵᱷᱤᱱᱟᱹ ᱠᱟᱛᱷᱟ ᱫᱚ ᱵᱟᱝ ᱠᱟᱱᱟ᱾ ᱫᱟᱠᱟ ᱫᱚ ᱢᱤᱫ ᱴᱷᱮᱡ ᱜᱮᱵᱚᱱ ᱡᱚᱢᱟ᱾ ᱩᱛᱩ ᱛᱮᱫ ᱟᱹᱵᱤᱱ ᱡᱚᱢ ᱪᱟᱵᱟᱭᱮᱫ ᱵᱤᱱ, ᱤᱧ ᱢᱟ ᱵᱟᱹᱧ ᱵᱟᱲᱟᱭᱟ, ᱫᱤᱱᱤᱧ ᱟᱹᱜᱩᱭᱮᱫ ᱨᱮᱦᱚᱸ ᱩᱛᱩ᱾ ᱚᱱᱟ ᱠᱷᱟᱹᱛᱤᱨ ᱩᱛᱩ ᱛᱮᱫ ᱦᱚᱲᱚ ᱦᱚᱲᱚ ᱵᱚᱱ ᱪᱚᱸᱫᱟ ᱡᱚᱝᱟ᱾ ᱦᱩᱭᱱᱟ? ᱦᱮᱸ? ᱚᱱᱠᱟ ᱠᱟᱛᱷᱟ ᱫᱚ ᱵᱟᱝᱟ ᱫᱟᱫᱟ᱾ ᱟᱫᱚ ᱚᱠᱟ ᱞᱮᱠᱟ? ᱫᱟᱠᱟ ᱫᱚ ᱢᱤᱫ ᱴᱷᱮᱱ ᱵᱚᱱ ᱪᱚᱸᱫᱟᱭᱟ, ᱩᱛᱩ ᱫᱚ ᱪᱮᱫᱟᱜ ᱵᱷᱤᱱᱟᱹ ᱵᱷᱤᱱᱟᱹ ᱵᱚᱱ ᱪᱚᱸᱫᱟᱭᱟ? ᱩᱱᱟᱹᱜ ᱠᱟᱛᱷᱟ ᱤᱧ ᱵᱟᱹᱧ ᱟᱸᱡᱚᱢᱟ᱾ ᱟᱹᱵᱤᱱ ᱯᱩᱭᱥᱟᱹ ᱟᱹᱜᱩ ᱠᱟᱛᱮᱫ, ᱡᱟᱦᱟᱸ ᱛᱤᱥ ᱟᱹᱵᱤᱱ ᱦᱟᱴ ᱵᱟᱴ ᱠᱟᱛᱮᱫ ᱵᱤᱱ ᱦᱤᱡᱩᱜᱼᱟ, ᱤᱧ ᱦᱚᱸ ᱩᱛᱟᱹᱨ ᱟᱹᱵᱤᱱᱟᱜ ᱠᱟᱛᱷᱟᱧ ᱟᱸᱡᱚᱢᱟ᱾ ᱟᱨ ᱵᱟᱠᱷᱟᱡ ᱱᱤᱛ ᱵᱟᱹᱧ ᱟᱸᱡᱚᱢᱟ᱾ ᱪᱟᱞᱟᱜ ᱛᱮ ᱫᱩ ᱠᱚᱲᱟ ᱠᱚ ᱧᱟᱢ ᱡᱚᱝᱟᱜ ᱵᱤᱱ, ᱵᱷᱮᱜᱟᱨ ᱨᱮ ᱩᱛᱩ ᱪᱚᱸᱫᱟᱭ ᱵᱤᱱ, ᱟᱨ ᱤᱧ ᱵᱟᱹᱧ ᱪᱚᱸᱫᱟ ᱦᱚᱪᱚᱣᱟᱵᱤᱱᱟ᱾ ᱦᱩᱭᱱᱟ? ᱤᱧ ᱥᱟᱞᱟᱜ ᱢᱮᱥᱟ ᱦᱚᱸ ᱵᱟᱹᱧ ᱢᱮᱥᱟ ᱦᱚᱪᱚ᱾ ᱦᱩᱭᱱᱟ? ᱤᱧ ᱱᱤᱛᱚᱜ ᱵᱟᱹᱫᱽ ᱥᱮᱱᱤᱧ ᱥᱮᱱᱚᱜ ᱠᱟᱱᱟ, ᱫᱟᱠᱟ ᱦᱚᱸ ᱵᱟᱹᱧ ᱡᱚᱢ ᱠᱟᱜᱼᱟ, ᱨᱮᱸᱜᱮᱡ ᱪᱟᱵᱟ ᱠᱤᱫᱤᱧᱟ᱾ ᱚᱱᱟ ᱵᱟᱹᱫᱽ ᱠᱟᱹᱴᱤᱡ ᱤᱧ ᱩᱭᱩᱝ ᱟᱹᱜᱩᱭᱮᱫ ᱠᱟᱱᱟ, ᱟᱹᱵᱤᱱ ᱪᱟᱞᱟᱜ ᱵᱤᱱ, ᱪᱮᱫ ᱵᱤᱱ ᱵᱷᱟᱹᱵᱤᱭᱮᱫᱼᱟ ᱵᱷᱟᱹᱵᱤ ᱵᱤᱱ, ᱟᱨ ᱩᱛᱩ ᱡᱚᱢ ᱫᱚ ᱵᱟᱹᱧ ᱢᱮᱥᱟ ᱵᱤᱱᱟ, ᱵᱟᱥ᱾ ᱭᱟ ᱦᱩᱰᱤᱧ᱾ ᱦᱚᱸ ᱫᱟᱫᱟ᱾ ᱟᱪᱪᱷᱟ, ᱟᱢ ᱢᱟᱛᱚ ᱢᱟᱲᱟᱝ ᱨᱮᱢ ᱦᱮᱡ ᱞᱮᱱ ᱛᱟᱦᱮᱸᱫ᱾ ᱭᱟ, ᱩᱛᱩ ᱫᱚ ᱵᱟᱝ ᱛᱟᱦᱮᱸ ᱠᱟᱱᱟ? ᱩᱛᱩ ᱫᱚ ᱛᱟᱦᱮᱸ ᱞᱮᱱ ᱜᱮ ᱛᱟᱦᱮᱸᱫ᱾ ᱟᱫᱚ? ᱤᱧ ᱢᱟ ᱠᱚᱢ ᱧᱚᱜ ᱜᱤᱧ ᱡᱚᱢ ᱞᱮᱫ ᱛᱟᱦᱮᱸᱫ᱾ ᱭᱟ ᱦᱩᱰᱤᱧ᱾ ᱦᱚᱸ ᱫᱟᱫᱟ᱾ ᱭᱟ, ᱪᱮᱫ ᱞᱟᱝ ᱪᱤᱠᱟᱹᱭᱟ ᱱᱤᱛᱚᱜ? ᱚᱱᱟ ᱢᱟ ᱠᱟᱛᱷᱟ ᱜᱮ᱾ ᱭᱟ, ᱢᱟᱨᱟᱝ ᱫᱟᱫᱟ ᱢᱟ ᱩᱱᱤ ᱴᱮᱱᱥᱚᱱ ᱠᱟᱛᱮ ᱪᱟᱞᱟᱣ ᱴᱮᱱᱥᱚᱱ ᱠᱟᱛᱮ ᱪᱟᱞᱟᱣᱮᱱᱟ᱾ ᱟᱫᱚ ᱛᱤᱱᱟᱹᱜ ᱜᱟᱱ, ᱛᱤᱱᱟᱹᱜ ᱜᱷᱟᱹᱲᱤᱡ ᱵᱩᱞᱩᱝ ᱥᱟᱞᱟᱜ ᱫᱚᱞᱟᱝ ᱡᱚᱢᱟ ᱫᱟᱠᱟ ᱫᱚ? ᱟᱪᱪᱷᱟ, ᱟᱢ ᱢᱟ ᱫᱤᱱ ᱜᱮ ᱴᱮᱸᱰᱚᱨ ᱮᱢ ᱪᱟᱞᱟᱜ ᱠᱟᱱᱟ, ᱟᱢ ᱵᱟᱠᱚ ᱮᱢᱟᱢ ᱠᱟᱱᱟ ᱯᱩᱭᱥᱟᱹ? ᱮᱢ ᱫᱚᱠᱚ ᱮᱢᱟᱹᱧ ᱠᱟᱱ ᱜᱮᱭᱟ, ᱟᱫᱚ ᱯᱟᱹᱣᱨᱟᱹ ᱠᱚᱞᱮ ᱧᱩᱭᱮᱫᱼᱟ᱾ ᱤᱧ ᱫᱟᱫᱟ ᱴᱷᱮᱱ ᱫᱚ ᱠᱷᱟᱹᱞᱤ ᱜᱤᱧ ᱞᱟᱹᱭ ᱠᱮᱜᱼᱟ᱾ ᱚᱦᱚ᱾ ᱭᱟ, ᱤᱧ ᱦᱚᱸ ᱟᱸᱡᱚᱢ ᱢᱮ᱾ ᱦᱚᱸ᱾ ᱥᱩᱴᱤᱝ ᱨᱮ ᱠᱷᱟᱹᱞᱤ ᱦᱚᱲ ᱠᱚ ᱞᱟᱹᱭᱮᱜᱼᱟ ᱡᱮ, ᱢᱟᱱᱮ, ᱡᱮ ᱜᱚᱴᱟ ᱠᱚ ᱫᱟᱬᱟᱱ ᱠᱟᱱᱟ, ᱢᱟᱱᱮ, ᱪᱮᱫ ᱦᱚᱸ ᱵᱟᱠᱚ ᱮᱢᱮᱜᱼᱟ᱾ ᱦᱚᱸ᱾ ᱭᱟ, ᱟᱢ ᱪᱤᱱᱛᱟᱹᱭ ᱢᱮ, ᱢᱤᱫ ᱦᱤᱨᱳᱭᱤᱱᱮᱢ ᱧᱟᱢᱮᱭᱟ, ᱦᱚᱸ᱾ ᱛᱟᱯᱚᱨᱮ ᱟᱨᱦᱚᱸ ᱩᱱᱠᱩ ᱥᱟᱭᱤᱰ ᱮᱠᱴᱚᱨᱮᱢ ᱧᱟᱢ ᱠᱚᱣᱟ, ᱩᱱᱠᱩ ᱠᱚ ᱯᱮᱢᱮᱱᱴ ᱵᱟᱲᱟ ᱠᱚᱛᱮ ᱜᱮ ᱯᱚᱠᱮᱴ ᱠᱷᱚᱨᱪᱚ ᱜᱮ ᱢᱳᱵᱟᱭᱤᱞ ᱪᱟᱨᱡᱽ ᱞᱮᱠᱟ, ᱢᱟᱱᱮ, ᱢᱳᱵᱟᱭᱤᱞ ᱨᱤᱪᱟᱨᱡᱽ ᱞᱮᱠᱟ ᱦᱚᱸ ᱵᱟᱭ ᱛᱟᱦᱮᱱ ᱠᱟᱱᱟ, ᱵᱟᱲᱟᱭ ᱜᱮᱭᱟᱢ᱾ ᱟᱪᱪᱷᱟ, ᱴᱷᱤᱠ ᱜᱮᱭᱟ ᱫᱟᱫᱟ, ᱚᱱᱟ ᱠᱚᱫᱚ ᱛᱟᱭᱚᱢ ᱛᱮᱞᱟᱝ, ᱚᱱᱟ ᱯᱤᱸᱰᱟᱹ ᱨᱮᱞᱟᱝ ᱫᱩᱲᱩᱵ ᱡᱤᱨᱟᱹᱣ ᱧᱚᱜ ᱞᱮᱱ ᱜᱮ᱾ ᱪᱤᱱᱛᱟᱹᱭᱟᱞᱟᱝ ᱪᱮᱫ ᱞᱟᱝ ᱪᱤᱠᱟᱹᱭᱟ, ᱪᱮᱫ ᱞᱟᱝ ᱪᱤᱠᱟᱹᱭᱟ? ᱦᱚᱸ, ᱴᱷᱤᱠ ᱜᱮᱭᱟ, ᱪᱚᱞᱚ᱾ ᱮ ᱦᱩᱰᱤᱧ, ᱭᱟ, ᱱᱤᱛᱚᱜ ᱫᱚ ᱪᱮᱫ ᱞᱟᱝ ᱪᱤᱠᱟᱹᱭᱟᱞᱟᱝ? ᱮ ᱛᱟᱞᱟ ᱫᱟ, ᱟᱢᱜᱮ ᱢᱟᱨᱟᱝ ᱛᱟᱞᱟᱝ ᱢᱮ, ᱟᱢᱜᱮ ᱵᱩᱫᱷᱤ ᱞᱟᱹᱭ ᱛᱟᱞᱟᱝ ᱢᱮ, ᱪᱮᱫ ᱞᱟᱝ ᱪᱤᱠᱟᱹᱭᱟ? ᱭᱟ, ᱚᱱᱟ ᱜᱮᱛᱚ ᱤᱧᱟᱹᱜ ᱵᱩᱫᱷᱤ ᱦᱚᱸ ᱵᱟᱭ ᱠᱩᱲᱟᱹᱣᱮᱫᱼᱟ ᱱᱤᱛᱚᱜ, ᱵᱟᱲᱟᱭ ᱜᱮᱭᱟ᱾ ᱚᱱᱟ ᱜᱮ ᱪᱮᱫ ᱞᱟᱝ ᱪᱤᱠᱟᱹᱭᱟ? ᱮ ᱛᱟᱞᱟ ᱟᱨ ᱦᱩᱰᱤᱧ, ᱱᱚᱰᱮ ᱫᱚ ᱪᱮᱫ ᱵᱤᱱ ᱪᱤᱠᱟᱹᱭᱮᱫᱼᱟ ᱫᱩᱲᱩᱵ ᱟᱠᱟᱱ ᱛᱟᱵᱤᱱ? ᱮ ᱦᱤᱞᱤ, ᱟᱢ ᱫᱚ ᱚᱠᱟᱨᱮᱢ ᱛᱟᱦᱮᱸ ᱠᱟᱱᱟ? ᱚᱱᱟ ᱵᱟᱲᱜᱮ ᱥᱮᱱ ᱤᱧ ᱪᱟᱞᱟᱣ ᱞᱮᱱᱟ᱾ ᱟᱪᱪᱷᱟ, ᱤᱧ ᱢᱟᱨᱟᱝ ᱫᱟ ᱦᱮᱡ ᱞᱮᱱ ᱛᱟᱦᱮᱸᱫ, ᱩᱛᱩ ᱠᱚ ᱵᱟᱭ ᱧᱟᱢ ᱞᱮᱫ ᱛᱮ ᱠᱚᱲᱦᱟ ᱠᱚ ᱪᱟᱯᱟᱫ ᱜᱤᱰᱤ ᱦᱚᱴᱚ ᱠᱟᱫᱟ ᱟᱨ ᱟᱹᱞᱤᱧ ᱢᱟ ᱵᱷᱤᱱᱟᱹ ᱦᱚᱴᱚ ᱠᱟᱜ ᱞᱤᱧᱟ᱾ ᱮ ᱦᱮᱸ, ᱩᱱᱟᱹᱜ ᱰᱷᱮᱨ ᱩᱛᱩ ᱪᱚᱸᱫᱟ ᱦᱚᱴᱚ ᱠᱟᱛᱮᱧ ᱪᱟᱞᱟᱣᱮᱱ ᱫᱚ᱾ ᱮ ᱦᱤᱞᱤ, ᱟᱢᱜᱮᱢ ᱛᱟᱦᱮᱱ ᱠᱟᱱᱟ, ᱩᱛᱩ ᱫᱚ ᱟᱫᱚ ᱚᱠᱟᱭᱟᱢ? ᱠᱚᱲᱦᱟ ᱨᱮᱜᱮ ᱛᱟᱦᱮᱸ ᱠᱟᱱᱟ, ᱩᱛᱩ ᱫᱚᱧ ᱚᱠᱟᱭᱟ? ᱩᱱᱤ ᱫᱟᱫᱟ ᱨᱟᱹᱜᱤ ᱨᱟᱹᱜᱤ ᱛᱮ ᱵᱷᱤᱱᱟᱹ ᱦᱚᱴᱚ ᱠᱟᱜ ᱞᱤᱧ ᱛᱮ ᱢᱮᱛᱟᱞᱤᱧ ᱠᱟᱱᱟ, "ᱠᱚᱲᱦᱟ ᱟᱞᱚᱵᱤᱱ ᱡᱚᱴᱮᱫᱟ ᱟᱫᱚ᱾" ᱮ ᱦᱤᱞᱤ, ᱢᱟ ᱪᱮᱫ ᱩᱯᱟᱭ ᱠᱚ ᱞᱟᱹᱭ ᱟᱹᱞᱤᱧ ᱢᱮ, ᱪᱮᱫ ᱞᱤᱧ ᱪᱤᱠᱟᱹᱭᱟ? ᱪᱮᱫ ᱵᱤᱱ ᱪᱤᱠᱟᱹᱭᱟ ᱵᱟ? ᱦᱳᱭ᱾ ᱠᱟᱹᱢᱤ ᱠᱚᱢᱟ ᱵᱟᱵᱤᱱ ᱪᱟᱞᱟᱜ ᱠᱟᱱᱟ, ᱟᱨ ᱟᱵᱤᱱ ᱦᱚᱸ ᱠᱚᱢᱟᱲᱤ ᱠᱟᱛᱮ ᱵᱤᱱ ᱟᱹᱜᱩ ᱞᱮᱠᱷᱟᱱ᱾ ᱮ ᱦᱤᱞᱤ, ᱟᱹᱞᱤᱧ, ᱤᱧ ᱡᱤᱧ ᱪᱟᱞᱟᱜ ᱠᱟᱱ ᱫᱚ ᱫᱤᱱ ᱥᱩᱴᱤᱝ, ᱱᱚᱣᱟ ᱫᱚ ᱪᱮᱫ ᱠᱟᱹᱢᱤ ᱫᱚ ᱵᱟᱝ ᱠᱟᱱᱟ? ᱚᱱᱟ ᱢᱟ ᱠᱟᱹᱢᱤ ᱠᱟᱱ ᱜᱮᱭᱟ᱾ ᱟᱨ ᱟᱫᱚ ᱯᱚᱨᱤᱵᱟ ᱯᱚᱛᱨᱚ ᱠᱚᱢ ᱟᱹᱜᱩᱭᱟ ᱥᱮ᱾ ᱯᱚᱨᱤᱵᱟ ᱯᱚᱛᱨᱚ᱾ ᱟᱫᱚ ᱩᱛᱩ ᱪᱤᱠᱟᱹᱛᱤᱧ ᱪᱚᱸᱫᱟ ᱟᱵᱤᱱᱟ? ᱟᱫᱚ ᱫᱟᱫᱟ ᱜᱮ ᱢᱟᱨᱟᱝ ᱫᱟᱫᱟ ᱠᱟᱱᱟ, ᱟᱫᱚ ᱫᱟᱫᱟ ᱫᱚ ᱵᱟᱭ ᱵᱩᱡᱷᱟᱹᱣᱟ ᱥᱮ ᱟᱫᱚ ᱚᱱᱟ ᱠᱚᱫᱚ? ᱟᱫᱚ ᱵᱟᱭ ᱵᱩᱡᱷᱟᱹᱣ ᱞᱮᱫ ᱛᱮ ᱩᱱᱤ ᱢᱟ ᱵᱷᱤᱱᱟᱹ ᱠᱮᱫ ᱵᱤᱱᱟ᱾ ᱟᱫᱚ ᱱᱤᱛᱚᱜ ᱫᱚ ᱪᱮᱫ ᱵᱤᱱ ᱪᱤᱠᱟᱹᱭᱟ? ᱠᱚᱢᱟᱲᱤ ᱠᱟᱛᱮ ᱜᱮ ᱟᱹᱥᱩᱞ ᱞᱮᱱᱟ᱾ ᱟᱢ ᱫᱟᱫᱟᱭ ᱢᱟᱨᱟᱝᱟ, ᱡᱟᱦᱟᱱᱟᱜ ᱰᱤᱥᱟᱭᱤᱰ ᱦᱚᱴᱚ ᱟᱠᱟᱫ, ᱚᱱᱟ ᱜᱮ ᱦᱩᱭᱩᱜᱼᱟ ᱥᱮ᱾ ᱚᱱᱟ ᱢᱟ ᱠᱟᱛᱷᱟ ᱜᱮ᱾ ᱪᱮᱫ ᱦᱚᱸ ᱵᱟᱹᱧ ᱪᱤᱠᱟᱹ ᱫᱟᱲᱮᱭᱟᱜᱼᱟ᱾ ᱟᱨ ᱤᱧ ᱫᱚᱧ ᱪᱟᱞᱟᱜ ᱠᱟᱱᱟ, ᱵᱟᱹᱧ ᱞᱟᱹᱭ ᱫᱟᱲᱮᱭᱟᱜᱼᱟ ᱪᱮᱫ ᱦᱚᱸ᱾ ᱤᱭᱟ ᱦᱩᱰᱤᱧ᱾ ᱦᱚᱸ, ᱛᱟᱞᱟ ᱫᱚ᱾ ᱤᱭᱟ ᱦᱤᱞᱤ ᱦᱚᱸ ᱱᱚᱝᱠᱟ ᱞᱟᱹᱭ ᱠᱮᱫ ᱫᱚ᱾ ᱱᱚᱝᱠᱟ ᱞᱟᱹᱭ ᱠᱮᱜᱼᱟ ᱯᱟᱨᱟ᱾ ᱤᱭᱟ ᱢᱤᱫᱴᱮᱱ ᱞᱟᱝ ᱠᱟᱹᱢᱤᱭᱟ᱾ ᱦᱚᱸ᱾ ᱟᱢ ᱴᱮᱸᱰᱚᱨᱮᱢ ᱪᱟᱞᱟᱜ ᱠᱟᱱ ᱫᱚ᱾ ᱦᱳᱭ᱾ ᱚᱸᱰᱮ ᱠᱷᱚᱱᱟᱜ ᱟᱢ ᱠᱤᱪᱷᱤ ᱵᱟᱧᱪᱟᱣ ᱢᱮ, ᱟᱨ ᱤᱧ ᱡᱟᱦᱟᱸ ᱥᱩᱴᱤᱝ ᱠᱷᱚᱱᱤᱧ ᱟᱹᱜᱩᱭᱮᱫ ᱫᱚ, ᱚᱱᱟ ᱠᱷᱚᱱᱟᱜ ᱤᱧ ᱠᱤᱪᱷᱤᱧ ᱟᱢ ᱠᱤᱪᱷᱤ ᱵᱟᱧᱪᱟᱣ, ᱤᱧ ᱠᱤᱪᱷᱤᱧ ᱵᱟᱧᱪᱟᱣ᱾ ᱦᱳᱭ, ᱛᱟᱯᱚᱨᱮ ᱫᱟᱫᱟ ᱫᱚ ᱟᱫᱚ ᱤᱭᱟᱹ ᱦᱟᱴ ᱫᱚ ᱵᱟᱞᱟᱝ ᱵᱷᱮᱡᱟᱭᱟ᱾ ᱢᱟᱱᱮ ᱟᱞᱟᱝ ᱜᱮᱞᱟᱝ ᱪᱟᱞᱟᱜᱼᱟ᱾ ᱟᱞᱟᱝ ᱜᱮᱞᱟᱝ ᱪᱟᱞᱟᱜᱼᱟ᱾ ᱟᱞᱟᱝ ᱜᱮ ᱡᱷᱚᱛᱚ ᱥᱚᱭᱫᱟ ᱠᱚ, ᱤᱭᱟᱹ ᱠᱚ, ᱯᱚᱱᱤᱨᱵᱟᱨ ᱠᱚ, ᱡᱷᱚᱛᱚ ᱞᱟᱝ ᱜᱮ᱾ ᱯᱚᱱᱤᱨᱵᱟᱨ, ᱦᱟᱹᱠᱩ ᱠᱚ, ᱡᱤᱞ ᱠᱚ, ᱡᱟᱦᱟᱱᱟᱜ ᱜᱮᱞᱟᱝ ᱡᱚᱢ ᱥᱟᱱᱟ ᱞᱟᱝᱟ, ᱚᱱᱟ ᱜᱮᱞᱟᱝ ᱟᱹᱜᱩᱭᱟ᱾ ᱤᱱᱟᱹ ᱠᱷᱟᱱ ᱢᱮᱥᱟ ᱞᱟᱝᱟ ᱛᱚ᱾ ᱠᱩᱞᱤ ᱫᱚ ᱵᱟᱞᱟᱝ ᱠᱩᱞᱤᱭᱮᱭᱟ ᱟᱞᱟᱝ ᱪᱮᱫ ᱞᱟᱝ ᱟᱹᱜᱩᱭᱟ ᱢᱮᱱᱛᱮ ᱫᱚ᱾ ᱟᱞᱟᱝ ᱥᱤᱫᱷᱟᱹ ᱞᱟᱝ ᱪᱟᱞᱟᱜᱼᱟ, ᱟᱹᱜᱩ ᱠᱟᱛᱮ ᱞᱟᱝ ᱦᱤᱡᱩᱜᱼᱟ, ᱵᱟᱲᱟᱭ ᱠᱮᱜᱼᱟ᱾ ᱤᱱᱟᱹ ᱠᱷᱟᱱ ᱢᱮᱥᱟ ᱞᱟᱝᱟ᱾ ᱢᱟᱨᱟᱝ ᱫᱟᱫᱟᱣᱟᱜ ᱠᱟᱛᱷᱟ ᱵᱟᱢ ᱵᱟᱲᱟᱭᱟ᱾ ᱚᱱᱟ ᱢᱟ ᱢᱟᱱᱮ ᱥᱟᱢᱱᱟ ᱨᱮᱜᱮ ᱥᱮ ᱨᱟᱹᱜᱤᱜ ᱠᱟᱱᱟ, ᱦᱳᱭ᱾ ᱵᱟᱠᱷᱟᱱ ᱟᱹᱰᱤ ᱵᱮᱥᱮ ᱧᱟᱢ ᱞᱟᱝᱟ, ᱵᱟᱲᱟᱭ ᱠᱮᱜᱼᱟ᱾ ᱚᱱᱟ ᱜᱮᱞᱟᱝ ᱠᱟᱹᱢᱤᱭᱟ, ᱵᱟᱲᱟᱭ ᱠᱮᱜᱼᱟ᱾ ᱦᱳᱭ᱾ ᱜᱟᱯᱟ ᱠᱷᱚᱱ ᱫᱚ ᱚᱱᱟ ᱜᱮᱞᱟᱝ ᱜᱟᱯᱟ ᱠᱷᱚᱱ ᱫᱚ ᱦᱳᱭ᱾ ᱫᱷᱚᱨᱟ ᱡᱚ ᱜᱟᱯᱟ ᱫᱚ, ᱱᱚᱜᱼᱚᱭ ᱫᱷᱚᱨᱟ ᱡᱚ ᱤᱧ ᱛᱮᱦᱮᱧ ᱦᱟᱸᱜ ᱯᱩᱭᱥᱟᱹ ᱤᱧ ᱴᱷᱮᱱ ᱡᱟᱦᱟᱸ ᱜᱮ ᱢᱮᱱᱟᱜᱼᱟ, ᱛᱮᱦᱮᱧ ᱤᱧᱟᱹᱜ ᱯᱩᱭᱥᱟᱹ ᱛᱮᱞᱟᱝ ᱟᱹᱜᱩ ᱦᱟᱛᱟᱲᱟ᱾ ᱛᱟᱯᱚᱨᱮ ᱜᱟᱯᱟ ᱤᱧᱟᱹᱜ ᱯᱩᱭᱥᱟᱹ ᱛᱮ, ᱦᱳᱭ᱾ ᱦᱳᱭ᱾ ᱚᱱᱠᱟ ᱠᱟᱛᱮ ᱞᱟᱝ ᱪᱚᱲᱟᱣ ᱟᱵᱚᱱ, ᱵᱟᱲᱟᱭ ᱠᱮᱜᱼᱟ᱾ ᱮᱱᱨᱮᱦᱚᱸ ᱵᱷᱤᱱᱟᱹ ᱫᱚ ᱵᱟᱵᱚᱱ ᱵᱷᱤᱱᱟᱹᱜᱼᱟ, ᱵᱟᱲᱟᱭ ᱠᱮᱜᱼᱟ᱾ ᱟᱭᱳ ᱦᱚᱸ ᱵᱟᱹᱱᱩᱜ ᱮᱭᱟ, ᱵᱟᱵᱟ ᱦᱚᱸ ᱵᱟᱹᱱᱩᱜ ᱮᱭᱟ, ᱵᱟᱹᱜᱤ ᱦᱚᱴᱚ ᱠᱟᱜ ᱵᱚᱱᱟ ᱠᱤᱱ᱾ ᱚᱱᱟ ᱜᱮᱛᱚ ᱠᱟᱛᱷᱟ᱾ ᱟᱨ ᱵᱟᱝᱠᱷᱟᱱ ᱯᱩᱨᱟᱹ ᱟᱞᱟᱝ ᱫᱟᱫᱟ ᱛᱤᱠᱤᱱ ᱡᱩᱫᱤ ᱠᱤᱱ ᱥᱟᱭᱤᱰᱚᱜᱼᱟ, ᱟᱞᱟᱝ ᱯᱩᱨᱟᱹ ᱞᱟᱝ ᱢᱟᱱᱮ ᱵᱮᱥᱟᱦᱟᱨᱟ ᱩᱛᱟᱹᱨᱚᱜᱼᱟ᱾ ᱯᱩᱨᱟᱹ ᱵᱮᱥᱟᱦᱟᱨᱟ ᱩᱛᱟᱹᱨᱚᱜᱼᱟ ᱞᱟᱝ᱾ ᱛᱚ ᱴᱷᱤᱠ ᱜᱮᱭᱟ, ᱚᱱᱮ ᱚᱱᱠᱟ ᱠᱟᱛᱷᱟ, ᱦᱮᱸ? ᱦᱮᱸ, ᱦᱮᱸ᱾ ᱟᱪᱪᱷᱟ, ᱪᱚ, ᱦᱟᱴ ᱥᱮᱱ ᱜᱮᱞᱟᱝ ᱪᱟᱞᱟᱣ ᱞᱮᱱ ᱜᱮ᱾ ᱪᱚ, ᱛᱮᱦᱮᱧ ᱜᱮᱞᱟᱝ ᱪᱟᱞᱟᱜᱼᱟ᱾ ᱥᱟᱹᱨᱤᱜᱮ, ᱵᱚᱭᱦᱟ ᱥᱟᱹᱜᱟᱹᱭ ᱫᱚ ᱟᱹᱰᱤᱜᱮ ᱥᱚᱨᱮᱥᱟ, ᱟᱹᱰᱤᱜᱮ ᱱᱟᱯᱟᱭᱟ᱾ ᱢᱮᱱᱠᱷᱟᱱ ᱱᱟᱦᱟᱜ ᱱᱟᱥᱮ ᱱᱟᱥᱮ ᱠᱟᱛᱷᱟ ᱨᱮ ᱛᱤᱱᱟᱹᱜ ᱜᱟᱱ ᱵᱚᱭᱦᱟ ᱵᱟᱝ ᱵᱚᱱ ᱵᱩᱡᱷᱟᱹᱜ ᱠᱟᱱᱟ, ᱚᱱᱟᱛᱮ ᱵᱚᱭᱦᱟ ᱵᱷᱤᱛᱤᱨ ᱨᱮ ᱮᱴᱠᱮᱴᱚᱬᱮ ᱥᱤᱨᱡᱟᱹᱜ ᱠᱟᱱᱟ᱾ ᱟᱨ ᱚᱱᱟ ᱛᱮᱜᱮ ᱛᱚ ᱛᱚᱯᱟᱜᱚᱜ ᱠᱟᱱᱟ ᱵᱚᱭᱦᱟ ᱥᱟᱹᱜᱟᱹᱭ᱾ ᱵᱚᱭᱦᱟ ᱵᱷᱤᱛᱤᱨ ᱨᱮ ᱡᱟᱦᱟᱸ ᱛᱤᱱᱟᱹᱜ ᱮᱴᱠᱮᱴᱚᱬᱮ ᱛᱟᱦᱮᱸ ᱠᱚᱜ ᱨᱮᱦᱚᱸ, ᱨᱩᱣᱟᱹᱜ ᱦᱟᱹᱥᱩ ᱵᱤᱫᱟᱹᱞ ᱨᱮ ᱡᱟᱱᱟᱢ ᱟᱭᱳ ᱵᱟᱵᱟ ᱚᱣᱟᱨ ᱵᱟᱧᱪᱟᱣ ᱫᱚ ᱟᱵᱚᱣᱟᱜ ᱢᱤᱫ ᱠᱟᱹᱢᱤ ᱦᱚᱨᱟ ᱠᱟᱱᱟ᱾